ᱡᱚᱦᱟᱨ ᱜᱮ ᱜᱟᱛᱮ ᱠᱚ᱾ ᱜᱟᱛᱮ ᱠᱚ, ᱛᱤᱦᱤᱧ ᱱᱚᱣᱟ ᱵᱷᱤᱰᱤᱭᱳ ᱨᱮ ᱟᱵᱚ ᱫᱚᱵᱚ ᱵᱟᱲᱟᱭᱟ ᱡᱮ ᱡᱷᱟᱲᱠᱷᱚᱸᱰ ᱯᱚᱱᱚᱛ ᱨᱮ ᱛᱤᱱᱟᱹᱜ ᱜᱟᱱ ᱢᱩᱠᱷᱭᱚᱢᱚᱱᱛᱨᱤ ᱥᱮ ᱥᱤᱨᱟᱹ ᱢᱚᱱᱛᱨᱤ ᱠᱚ ᱛᱟᱦᱮᱸ ᱞᱮᱱᱟ, ᱩᱱᱠᱩᱣᱟᱜ ᱪᱮᱫ ᱪᱮᱫ ᱯᱟᱨᱴᱤ ᱛᱟᱦᱮᱸ ᱞᱮᱱᱟ, ᱩᱱᱠᱩ ᱫᱚ ᱛᱤᱱᱟᱹᱜ ᱥᱚᱢᱚᱭ ᱠᱷᱚᱱ ᱛᱤᱱᱟᱹᱜ ᱥᱚᱢᱚᱭ ᱦᱟᱹᱵᱤᱡ ᱠᱚ ᱥᱟᱥᱚᱱ ᱞᱮᱫᱟ᱾ ᱛᱚ ᱚᱱᱟ ᱠᱚ ᱡᱚᱛᱚ ᱵᱤᱥᱚᱭ ᱛᱮᱵᱚ ᱜᱟᱞᱢᱟᱨᱟᱣᱟ ᱛᱤᱦᱤᱧ ᱱᱚᱣᱟ ᱵᱷᱤᱰᱤᱭᱳ ᱨᱮ᱾ ᱛᱚ ᱪᱚᱞᱚ ᱵᱚᱱ ᱮᱦᱚᱵ ᱠᱟᱜ ᱞᱮᱜᱮ᱾ 15 ᱱᱚᱵᱷᱮᱢᱵᱚᱨ 2000 ᱥᱟᱞ ᱨᱮ ᱡᱷᱟᱲᱠᱷᱚᱸᱰ ᱯᱚᱱᱚᱛ ᱫᱚ ᱵᱤᱦᱟᱨ ᱠᱷᱚᱱ ᱴᱩᱠᱨᱟᱹ ᱠᱟᱛᱮ ᱡᱷᱟᱲᱠᱷᱚᱸᱰ ᱨᱟᱡᱽᱡᱚ ᱵᱮᱱᱟᱣ ᱞᱮᱱᱟ᱾ ᱡᱷᱟᱲᱠᱷᱚᱸᱰ ᱯᱚᱱᱚᱛ ᱨᱮ ᱯᱨᱚᱛᱷᱚᱢ ᱢᱩᱠᱷᱭᱚᱢᱚᱱᱛᱨᱤ ᱡᱟᱦᱟᱸᱭ ᱛᱟᱦᱮᱸ ᱞᱮᱱᱟ, ᱩᱱᱤᱭᱟᱜ ᱧᱩᱛᱩᱢ ᱫᱚ ᱛᱟᱦᱮᱸ ᱞᱮᱱᱟ ᱵᱟᱵᱩᱞᱟᱞ ᱢᱟᱨᱟᱱᱰᱤ᱾ 15 ᱱᱚᱵᱷᱮᱢᱵᱚᱨ 2000 ᱠᱷᱚᱱ 18 ᱢᱟᱨᱪ 2003 ᱦᱟᱹᱵᱤᱡ 2 ᱵᱚᱪᱷᱚᱨ 123 ᱫᱤᱱ ᱱᱩᱭ ᱫᱚ ᱥᱟᱥᱚᱱ ᱞᱮᱫᱟᱭ᱾ ᱱᱩᱭᱟᱜ ᱯᱟᱨᱴᱤ ᱨᱮᱱᱟᱜ ᱧᱩᱛᱩᱢ ᱫᱚ ᱛᱟᱦᱮᱸ ᱞᱮᱱᱟ ᱵᱷᱟᱨᱚᱛᱤᱭᱚ ᱡᱚᱱᱚᱛᱟ ᱯᱟᱨᱴᱤ᱾ ᱚᱨᱡᱩᱱ ᱢᱩᱱᱰᱟ᱾ 18 ᱢᱟᱨᱪ 2003 ᱠᱷᱚᱱ 2 ᱢᱟᱨᱪ 2005 ᱦᱟᱹᱵᱤᱡ ᱱᱩᱭ ᱫᱚ 1 ᱵᱚᱪᱷᱚᱨ 349 ᱫᱤᱱᱮ ᱥᱟᱥᱚᱱ ᱞᱮᱫᱟᱭ᱾ ᱱᱩᱭᱟᱜ ᱯᱟᱨᱴᱤ ᱨᱮᱱᱟᱜ ᱧᱩᱛᱩᱢ ᱫᱚ ᱛᱟᱦᱮᱸ ᱞᱮᱱᱟ ᱵᱷᱟᱨᱚᱛᱤᱭᱚ ᱡᱚᱱᱚᱛᱟ ᱯᱟᱨᱴᱤ᱾ ᱥᱤᱵᱩ ᱥᱚᱨᱮᱱ᱾ 2 ᱢᱟᱨᱪ 2005 ᱠᱷᱚᱱ 12 ᱢᱟᱨᱪ 2005 ᱦᱟᱹᱵᱤᱡ ᱱᱩᱭ ᱫᱚ ᱯᱨᱟᱭ 10 ᱫᱤᱱᱮ ᱥᱟᱥᱚᱱ ᱞᱮᱫᱟᱭ᱾ ᱱᱩᱭᱟᱜ ᱯᱟᱨᱴᱤ ᱨᱮᱱᱟᱜ ᱧᱩᱛᱩᱢ ᱫᱚ ᱛᱟᱦᱮᱸ ᱞᱮᱱᱟ ᱡᱷᱟᱲᱠᱷᱚᱸᱰ ᱢᱩᱠᱛᱤ ᱢᱳᱨᱪᱟ᱾ ᱚᱨᱡᱩᱱ ᱢᱩᱱᱰᱟ᱾ 12 ᱢᱟᱨᱪ 2005 ᱠᱷᱚᱱ 19 ᱥᱮᱯᱴᱮᱢᱵᱚᱨ 2006 ᱦᱟᱹᱵᱤᱡ ᱱᱩᱭ ᱫᱚ 1 ᱵᱚᱪᱷᱚᱨ 191 ᱫᱤᱱᱮ ᱥᱟᱥᱚᱱ ᱞᱮᱫᱟᱭ᱾ ᱱᱩᱭᱟᱜ ᱯᱟᱨᱴᱤ ᱨᱮᱱᱟᱜ ᱧᱩᱛᱩᱢ ᱫᱚ ᱛᱟᱦᱮᱸ ᱞᱮᱱ ᱛᱟᱭᱟ ᱵᱷᱟᱨᱚᱛᱤᱭᱚ ᱡᱚᱱᱚᱛᱟ ᱯᱟᱨᱴᱤ᱾ ᱢᱟᱫᱷᱩ ᱠᱚᱰᱟ᱾ 19 ᱥᱮᱯᱴᱮᱢᱵᱚᱨ 2006 ᱠᱷᱚᱱ 27 ᱟᱜᱚᱥᱴ 2008 ᱦᱟᱹᱵᱤᱡ ᱱᱩᱭ ᱫᱚ 1 ᱵᱚᱪᱷᱚᱨ 343 ᱫᱤᱱᱮ ᱥᱟᱥᱚᱱ ᱞᱮᱫᱟᱭ᱾ ᱱᱩᱭ ᱫᱚ ᱢᱤᱫᱴᱮᱱ ᱤᱱᱰᱤᱯᱮᱱᱰᱮᱱᱴ ᱥᱮ ᱱᱤᱨᱫᱚᱞᱤᱭᱚ ᱱᱮᱛᱟᱭ ᱛᱟᱦᱮᱸ ᱞᱮᱱᱟᱭ᱾ ᱥᱤᱵᱩ ᱥᱚᱨᱮᱱ᱾ 27 ᱟᱜᱚᱥᱴ 2008 ᱠᱷᱚᱱ 19 ᱡᱟᱱᱩᱣᱟᱨᱤ 2009 ᱦᱟᱹᱵᱤᱡ ᱱᱩᱭ ᱫᱚ 145 ᱫᱤᱱᱮ ᱥᱟᱥᱚᱱ ᱞᱮᱫᱟᱭ᱾ ᱱᱩᱭᱟᱜ ᱯᱟᱨᱴᱤ ᱨᱮᱱᱟᱜ ᱧᱩᱛᱩᱢ ᱫᱚ ᱛᱟᱦᱮᱸ ᱞᱮᱱ ᱛᱟᱭᱟ ᱡᱷᱟᱲᱠᱷᱚᱸᱰ ᱢᱩᱠᱛᱤ ᱢᱳᱨᱪᱟ᱾ ᱚᱱᱟ ᱯᱚᱨ ᱡᱷᱟᱲᱠᱷᱚᱸᱰ ᱨᱮ ᱯᱩᱭᱞᱩ ᱵᱟᱨ ᱨᱟᱥᱴᱨᱚᱯᱚᱛᱤ ᱥᱟᱥᱚᱱ ᱥᱛᱷᱟᱯᱚᱱ ᱮᱱᱟ᱾ ᱚᱱᱟ ᱫᱚ 19 ᱡᱟᱱᱩᱣᱟᱨᱤ 2009 ᱠᱷᱚᱱ 30 ᱰᱤᱥᱮᱢᱵᱚᱨ 2009 ᱦᱟᱹᱵᱤᱡ ᱯᱨᱟᱭ 345 ᱫᱤᱱ ᱠᱚ ᱥᱟᱥᱚᱱ ᱞᱮᱫᱟ᱾ ᱥᱤᱵᱩ ᱥᱚᱨᱮᱱ᱾ 30 ᱰᱤᱥᱮᱢᱵᱚᱨ 2009 ᱠᱷᱚᱱ 1 ᱡᱩᱱ 2010 ᱦᱟᱹᱵᱤᱡ 153 ᱫᱤᱱᱮ ᱥᱟᱥᱚᱱ ᱞᱮᱫᱟᱭ᱾ ᱱᱩᱭᱟᱜ ᱯᱟᱨᱴᱤ ᱨᱮᱱᱟᱜ ᱧᱩᱛᱩᱢ ᱫᱚ ᱛᱟᱦᱮᱸ ᱞᱮᱱ ᱛᱟᱭᱟ ᱡᱷᱟᱲᱠᱷᱚᱸᱰ ᱢᱩᱠᱛᱤ ᱢᱳᱨᱪᱟ᱾ ᱚᱱᱟ ᱯᱚᱨ ᱡᱷᱟᱲᱠᱷᱚᱸᱰ ᱨᱮ ᱟᱵᱟᱨ ᱨᱟᱥᱴᱨᱚᱯᱚᱛᱤ ᱥᱟᱥᱚᱱ ᱥᱛᱷᱟᱯᱚᱱ ᱮᱱᱟ᱾ ᱚᱱᱟ ᱫᱚ 1 ᱡᱩᱱ 2010 ᱠᱷᱚᱱ 11 ᱥᱮᱯᱴᱮᱢᱵᱚᱨ 2010 ᱦᱟᱹᱵᱤᱡ᱾ ᱱᱚᱣᱟ ᱫᱚ 110 ᱫᱤᱱᱮ ᱥᱟᱥᱚᱱ ᱞᱮᱫᱟᱭ᱾ ᱚᱨᱡᱩᱱ ᱢᱩᱱᱰᱟ᱾ 11 ᱥᱮᱯᱴᱮᱢᱵᱚᱨ 2010, 18 ᱡᱟᱱᱩᱣᱟᱨᱤ 2013 ᱦᱟᱹᱵᱤᱡ 2 ᱵᱚᱪᱷᱚᱨ 129 ᱫᱤᱱᱮ ᱥᱟᱥᱚᱱ ᱞᱮᱫᱟᱭ᱾ ᱱᱩᱭᱟᱜ ᱯᱟᱨᱴᱤ ᱨᱮᱱᱟᱜ ᱧᱩᱛᱩᱢ ᱫᱚ ᱛᱟᱦᱮᱸ ᱞᱮᱱᱟ ᱵᱷᱟᱨᱚᱛᱤᱭᱚ ᱡᱚᱱᱚᱛᱟ ᱯᱟᱨᱴᱤ᱾ ᱚᱱᱟ ᱯᱚᱨ ᱡᱷᱟᱲᱠᱷᱚᱸᱰ ᱨᱮ ᱟᱵᱟᱨ ᱨᱟᱥᱴᱨᱚᱯᱚᱛᱤ ᱥᱟᱥᱚᱱ ᱥᱛᱷᱟᱯᱚᱱ ᱞᱮᱱᱟ 18 ᱡᱟᱱᱩᱣᱟᱨᱤ 2013 ᱠᱷᱚᱱ 13 ᱡᱩᱞᱟᱭ 2013 ᱦᱟᱹᱵᱤᱡ᱾ 176 ᱫᱤᱱᱮ ᱥᱟᱥᱚᱱ ᱞᱮᱫᱟᱭ ᱦᱮᱢᱚᱱᱛ ᱥᱚᱨᱮᱱ᱾ 13 ᱡᱩᱞᱟᱭ 2013 ᱠᱷᱚᱱ 28 ᱰᱤᱥᱮᱢᱵᱚᱨ 2014 ᱦᱟᱹᱵᱤᱡ ᱢᱤᱫ ᱵᱚᱪᱷᱚᱨ 168 ᱫᱤᱱᱮ ᱥᱟᱥᱚᱱ ᱞᱮᱫᱟᱭ᱾ ᱱᱩᱭᱟᱜ ᱯᱟᱨᱴᱤ ᱨᱮᱱᱟᱜ ᱧᱩᱛᱩᱢ ᱫᱚ ᱛᱟᱦᱮᱸ ᱞᱮᱱ ᱛᱟᱭᱟ ᱡᱷᱟᱲᱠᱷᱚᱸᱰ ᱢᱩᱠᱛᱤ ᱢᱳᱨᱪᱟ᱾ ᱨᱚᱜᱷᱩᱵᱚᱨ ᱫᱟᱥ 28 ᱰᱤᱥᱮᱢᱵᱚᱨ 2014 ᱠᱷᱚᱱ 29 ᱰᱤᱥᱮᱢᱵᱚᱨ 2019 ᱦᱟᱹᱵᱤᱡ ᱱᱩᱭ ᱫᱚ 5 ᱵᱚᱪᱷᱚᱨ 1 ᱫᱤᱱᱮ ᱥᱟᱥᱚᱱ ᱞᱮᱫᱟᱭ᱾ ᱱᱩᱭ ᱫᱚ ᱡᱷᱟᱲᱠᱷᱚᱸᱰ ᱨᱮᱱ ᱯᱩᱭᱞᱩ ᱢᱩᱠᱠᱷᱚᱢᱚᱱᱛᱨᱤ ᱠᱟᱱᱟᱭ, ᱡᱟᱦᱟᱸᱭ ᱫᱚ 5 ᱵᱚᱪᱷᱚᱨ ᱠᱚᱢᱯᱞᱤᱴ ᱠᱟᱛᱮ ᱥᱟᱥᱚᱱ ᱠᱟᱫᱟᱭ᱾ ᱱᱩᱭᱟᱜ ᱯᱟᱨᱴᱤ ᱨᱮᱱᱟᱜ ᱧᱩᱛᱩᱢ ᱫᱚ ᱛᱟᱦᱮᱸ ᱞᱮᱱ ᱛᱟᱭᱟ ᱵᱷᱟᱨᱚᱛᱤᱭᱚ ᱡᱚᱱᱚᱛᱟ ᱯᱟᱨᱴᱤ᱾ ᱦᱮᱢᱚᱱᱛ ᱥᱚᱨᱮᱱ 29 ᱰᱤᱥᱮᱢᱵᱚᱨ 2019 ᱠᱷᱚᱱ ᱱᱤᱛᱚᱜ ᱯᱚᱨᱡᱚᱱᱛᱚ ᱱᱩᱭ ᱫᱚ ᱡᱷᱟᱲᱠᱷᱚᱸᱰ ᱨᱮ ᱢᱩᱠᱠᱷᱚᱢᱚᱱᱛᱨᱤ ᱠᱟᱱᱟᱭ᱾ ᱱᱤᱛ ᱦᱟᱹᱵᱤᱡ ᱱᱩᱭ ᱫᱚ 2 ᱵᱚᱪᱷᱚᱨ 263 ᱫᱤᱱᱮ ᱥᱟᱥᱚᱱ ᱠᱮᱫᱟᱭ᱾ ᱱᱩᱭᱟᱜ ᱯᱟᱨᱴᱤ ᱨᱮᱱᱟᱜ ᱧᱩᱛᱩᱢ ᱫᱚ ᱦᱩᱭᱩᱜ ᱠᱟᱱᱟ ᱡᱷᱟᱲᱠᱷᱚᱸᱰ ᱢᱩᱠᱛᱤ ᱢᱳᱨᱪᱟ᱾ ᱛᱚ ᱪᱮᱫ ᱞᱮᱠᱟ ᱯᱮ ᱟᱹᱭᱠᱟᱹᱣ ᱠᱮᱫᱟ ᱱᱚᱣᱟ ᱵᱷᱤᱰᱤᱭᱳ, ᱠᱚᱢᱮᱱᱴ ᱨᱮ ᱞᱟᱹᱭ ᱛᱟᱵᱚᱱ ᱯᱮ, ᱟᱨ ᱪᱮᱱᱮᱞ ᱡᱩᱫᱤ ᱵᱟᱯᱮ ᱥᱟᱵᱥᱠᱨᱟᱭᱤᱵ ᱠᱟᱜ ᱠᱷᱟᱡ ᱥᱟᱵᱥᱠᱨᱟᱭᱤᱵ ᱛᱟᱵᱚᱱ ᱯᱮ᱾ ᱡᱚᱦᱟᱨ ᱜᱮ᱾